ᱡᱚᱦᱟᱨ ᱜᱮ ᱥᱟᱱᱟᱢ ᱠᱚ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 5:30 ᱵᱟᱡᱮ᱾ ᱟᱨ ᱛᱮᱦᱮᱧ ᱦᱚᱸ ᱢᱤᱫᱴᱮᱱ ᱟᱹᱰᱤ ᱫᱩᱠ ᱠᱷᱚᱵᱚᱨᱤᱧ ᱞᱟᱹᱭ ᱟᱯᱮ ᱞᱟᱹᱜᱤᱫ᱾ ᱛᱚ ᱫᱩᱠ ᱠᱷᱚᱵᱚᱨ ᱫᱚ ᱱᱚᱣᱟ ᱠᱟᱱᱟ ᱡᱮ ᱦᱚᱞᱟ ᱟᱹᱭᱩᱵ ᱵᱮᱲᱟ ᱢᱤᱫᱴᱟᱝ ᱟᱞᱮ ᱥᱟᱞᱟᱜ ᱢᱤᱫᱴᱟᱝ ᱟᱹᱰᱤ ᱢᱟᱨᱟᱝ ᱜᱷᱚᱴᱚᱱᱟ ᱜᱷᱟᱴᱟᱜ ᱠᱟᱱ ᱛᱟᱦᱮᱱᱟ᱾ ᱛᱚ ᱜᱷᱚᱴᱚᱱᱟ ᱫᱚ ᱜᱷᱚᱴᱟᱣᱮᱱ ᱜᱮᱭᱟ, ᱢᱮᱱᱠᱷᱟᱱ ᱟᱞᱮ ᱫᱚᱞᱮ ᱵᱟᱧᱪᱟᱣᱮᱱᱟ᱾ ᱛᱚ ᱜᱷᱚᱴᱚᱱᱟ ᱫᱚ ᱱᱚᱣᱟ ᱠᱟᱱᱟ, ᱛᱚ ᱦᱚᱞᱟ ᱛᱟᱨᱟᱥᱤᱧ ᱵᱮᱲᱟ ᱤᱱᱠᱟᱹ 5:30 ᱵᱟᱡᱮ ᱥᱮᱱ ᱫᱚᱢᱮ ᱦᱚᱭ ᱫᱟᱜ ᱦᱮᱡ ᱮᱱᱟ᱾ ᱟᱨ ᱦᱚᱭ ᱫᱟᱜ ᱦᱮᱡ ᱮᱱᱟ ᱯᱩᱨᱟᱹ ᱴᱟᱴᱠᱟ ᱜᱮ, ᱟᱹᱰᱤ ᱴᱟᱴᱠᱟ ᱜᱮ᱾ ᱢᱟᱲᱟᱝ ᱦᱚᱸ ᱤᱱᱠᱟᱹ ᱱᱟᱥᱮ ᱱᱟᱥᱮ ᱨᱤᱢᱤᱞ ᱵᱟᱲᱟᱭᱮᱫ ᱛᱟᱦᱮᱱᱟ, ᱢᱮᱱᱠᱷᱟᱱ ᱴᱟᱴᱠᱟ ᱜᱮ ᱦᱚᱭ ᱫᱟᱜ ᱦᱮᱡ ᱮᱱᱟ᱾ ᱟᱨ ᱢᱤᱫᱴᱟᱝ ᱱᱚᱣᱟ ᱟᱞᱮ ᱚᱲᱟᱜ ᱥᱩᱨ ᱨᱮ ᱫᱟᱨᱮ ᱛᱟᱦᱮᱸ ᱞᱮᱱᱟ, ᱱᱚᱣᱟ ᱯᱩᱨᱟᱹ ᱚᱲᱟᱜ ᱨᱮ, ᱟᱞᱮᱭᱟᱜ ᱚᱲᱟᱜ ᱨᱮ ᱠᱚᱸᱰᱮᱞ ᱮᱱᱟ᱾ ᱟᱨ ᱠᱚᱸᱰᱮᱞ ᱞᱮᱱᱠᱷᱟᱱ ᱯᱩᱨᱟᱹ ᱟᱞᱮ ᱫᱚ ᱦᱟᱸᱜ ᱮᱱᱮᱜᱮ ᱱᱚᱰᱮ ᱵᱟᱹᱦᱩ ᱛᱟᱹᱞᱤᱧ ᱦᱟᱸᱜ, ᱵᱟᱹᱦᱩ ᱩᱛᱩ ᱪᱚᱸᱫᱟ ᱞᱮᱫ ᱛᱟᱦᱮᱱᱟ᱾ ᱛᱚ ᱩᱛᱩ ᱪᱚᱸᱫᱟ ᱠᱟᱛᱮ ᱦᱟᱸᱜ ᱟᱹᱞᱤᱧ ᱮᱱᱮᱜᱮ ᱦᱟᱸᱜ ᱨᱩᱢ ᱨᱮᱞᱤᱧ ᱛᱟᱦᱮᱸ ᱞᱮᱱᱟ᱾ ᱛᱚ ᱨᱩᱢ ᱨᱮᱞᱤᱧ ᱵᱚᱞᱚᱭᱮᱱᱟ, ᱫᱚᱢᱮ ᱦᱚᱭ ᱫᱟᱜ ᱠᱮᱜᱼᱟ ᱥᱮ, ᱟᱫᱚ ᱵᱟᱹᱦᱩᱧ ᱢᱮᱛᱟᱭ ᱠᱟᱱᱟ, "ᱱᱤᱛᱚᱜ ᱫᱚ ᱩᱛᱩ ᱟᱞᱚᱢ ᱪᱚᱸᱫᱟᱭᱟ, ᱟᱨ ᱪᱚᱞᱚ ᱚᱲᱟᱜ ᱨᱮᱵᱚᱱ ᱵᱚᱞᱚ ᱠᱚᱜᱼᱟ᱾" ᱟᱫᱚ ᱚᱲᱟᱜ ᱨᱮᱞᱮ ᱵᱚᱞᱚ ᱜᱚᱫ ᱠᱟᱱᱟ ᱮᱱᱮᱜᱮ, ᱟᱨ ᱫᱟᱨᱮ ᱦᱚᱸ ᱠᱚᱸᱰᱮᱞ ᱮᱱᱟ, ᱟᱞᱮᱭᱟᱜ ᱨᱩᱢ ᱨᱮᱜᱮ ᱠᱚᱸᱰᱮᱞ ᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱫᱟᱨᱮ ᱜᱮ ᱯᱩᱨᱟᱹ ᱠᱚᱸᱰᱮᱞ ᱟᱠᱟᱱᱟ᱾ ᱟᱨ ᱱᱚᱛᱮ ᱠᱷᱚᱱᱟᱜ ᱫᱚ ᱩᱱᱟᱹᱜ ᱵᱟᱭ ᱧᱮᱞᱚᱜ ᱠᱟᱱᱟ ᱦᱟᱸᱜ, ᱢᱮᱱᱠᱷᱟᱱ ᱚᱱᱛᱮ ᱠᱷᱚᱱ ᱵᱟᱲᱜᱮ ᱥᱮᱫ ᱠᱷᱚᱱᱤᱧ ᱫᱮᱠᱷᱟᱣ ᱟᱯᱮᱭᱟ ᱦᱟᱸᱜ᱾ ᱛᱚ ᱟᱹᱰᱤ ᱠᱷᱟᱛᱨᱟ ᱜᱮ ᱠᱚᱸᱰᱮᱞ ᱟᱠᱟᱱᱟ, ᱛᱚ ᱟᱹᱰᱤ ᱰᱮᱧᱡᱟᱨ ᱫᱷᱟᱨᱟ ᱜᱮ ᱠᱚᱸᱰᱮᱞ ᱟᱠᱟᱱᱟ᱾ ᱛᱚ ᱠᱟᱹᱡ ᱵᱟᱧᱪᱟᱣ ᱮᱱᱟᱞᱮ, ᱵᱟᱠᱷᱟᱱ ᱟᱨ ᱠᱟᱹᱡ ᱫᱷᱟᱨᱟ ᱡᱩᱫᱤ ᱱᱚᱛᱮ ᱠᱚᱜᱼᱟ ᱥᱮ ᱦᱩᱱᱟᱹᱝ, ᱟᱞᱮ ᱦᱚᱸ ᱯᱩᱨᱟᱹ ᱞᱮ ᱛᱚᱞ ᱥᱟᱯᱴᱟᱣ ᱩᱛᱟᱹᱨ ᱠᱚᱜᱼᱟ ᱦᱩᱱᱟᱹᱝ᱾ ᱟᱨ ᱡᱚᱛᱚ ᱦᱚᱲ ᱜᱮᱞᱮ ᱛᱟᱦᱮᱸ ᱞᱮᱱᱟ, ᱤᱧ ᱦᱚᱸᱧ ᱛᱟᱦᱮᱸ ᱞᱮᱱᱟ, ᱟᱨ ᱵᱟᱹᱦᱩ ᱦᱚᱸ ᱚᱲᱟᱜ ᱨᱮᱜᱮ ᱛᱟᱦᱮᱸ ᱞᱮᱱᱟ, ᱨᱩᱢ ᱨᱮᱜᱮ, ᱟᱨ ᱵᱤᱴᱤ ᱦᱚᱸ ᱛᱟᱦᱮᱸ ᱞᱮᱱᱟ᱾ ᱡᱚᱠᱷᱚᱱ ᱜᱮ ᱫᱟᱨᱮ ᱠᱚᱸᱰᱮᱞ ᱮᱱᱟ, ᱯᱩᱨᱟᱹ ᱦᱚᱨᱚᱵᱚᱨᱚ ᱞᱮ ᱫᱟᱹᱲ ᱚᱰᱚᱠ ᱮᱱᱟ᱾ ᱟᱨ ᱛᱟᱭᱚᱢ ᱛᱮ ᱚᱰᱚᱠ ᱠᱟᱛᱮ ᱞᱮ ᱧᱮᱞᱮᱜᱼᱟ, ᱯᱩᱨᱟᱹ ᱫᱟᱨᱮ ᱠᱚᱸᱰᱮᱞ ᱟᱠᱟᱱᱟ᱾ ᱟᱨ ᱩᱱ ᱥᱚᱢᱚᱭ ᱯᱩᱨᱟᱹ ᱥᱟᱹᱨᱫᱤ ᱦᱚᱭᱮᱫ ᱛᱟᱦᱮᱱᱟᱭ᱾ ᱚᱠᱟ ᱥᱮᱱ ᱮᱢ ᱪᱟᱞᱟᱜᱼᱟ? ᱦᱟᱱᱛᱮ ᱞᱮ ᱫᱟᱹᱲ ᱠᱮᱜᱼᱟ ᱟᱭᱳ ᱛᱟᱹᱠᱤᱱᱟᱜ ᱨᱩᱢ ᱥᱮᱫ, ᱟᱭᱳ ᱛᱟᱹᱠᱤᱱ ᱦᱟᱱᱛᱮ ᱠᱤᱱ ᱡᱟᱹᱯᱤᱫ ᱠᱟᱜᱼᱟ᱾ ᱟᱫᱚ ᱚᱱᱛᱮ ᱞᱮ ᱪᱟᱞᱟᱣᱮᱱᱟ ᱦᱚᱨᱚᱵᱚᱨᱚ, ᱟᱨ ᱛᱮᱦᱮᱧ ᱧᱤᱫᱟᱹ ᱦᱚᱸ ᱚᱱᱛᱮ ᱨᱮᱜᱮ ᱞᱮ ᱡᱟᱹᱯᱤᱫ ᱞᱮᱜᱼᱟ᱾ ᱟᱫᱚ ᱱᱚᱰᱮ ᱫᱚ ᱵᱚᱛᱚᱨ ᱛᱮᱜᱮ ᱵᱟᱞᱮ ᱡᱟᱹᱯᱤᱫ ᱟᱠᱟᱫ ᱛᱟᱦᱮᱱᱟ᱾ ᱟᱨ ᱪᱚᱞᱚ ᱫᱮᱠᱷᱟᱣ ᱟᱯᱮ ᱠᱟᱹᱱᱟᱹᱧ ᱦᱟᱱᱛᱮ ᱵᱟᱲᱜᱮ ᱥᱮᱱ ᱦᱟᱸᱜ ᱪᱮᱫ ᱞᱮᱠᱟ ᱠᱚᱸᱰᱮᱞ ᱟᱠᱟᱱᱟ᱾ ᱟᱨ ᱦᱟᱱᱛᱮ ᱠᱩᱞᱦᱤ ᱯᱟᱥᱴᱟ ᱦᱚᱸ ᱢᱤᱫᱴᱟᱝ ᱫᱟᱨᱮ ᱠᱚᱸᱰᱮᱞ ᱟᱠᱟᱱᱟ᱾ ᱚᱱᱟ ᱛᱟᱨ ᱠᱚ, ᱟᱞᱮᱭᱟᱜ ᱡᱟᱦᱟᱸ ᱛᱤᱱᱟᱹᱜ ᱛᱟᱨ ᱢᱮᱱᱟᱜᱼᱟ ᱥᱮ, ᱞᱟᱭᱤᱱ ᱛᱟᱨ, ᱚᱱᱟ ᱠᱚ ᱡᱚᱛᱚ ᱤᱭᱟᱹ ᱪᱟᱵᱟ ᱟᱠᱟᱱᱟ᱾ ᱟᱨ ᱱᱚᱝᱠᱟ ᱫᱟᱨᱮ ᱨᱮ, ᱛᱟᱨ ᱨᱮ ᱠᱚᱸᱰᱮᱞ ᱟᱠᱟᱱᱟ, ᱯᱩᱨᱟᱹ ᱞᱟᱛᱟᱨ ᱥᱮᱱ ᱡᱷᱟᱸᱰᱩᱞ ᱟᱠᱟᱱᱟ᱾ ᱟᱫᱚ ᱫᱮᱠᱷᱟᱣ ᱟᱯᱮ ᱠᱟᱹᱱᱟᱹᱧ ᱦᱟᱸᱜ, ᱟᱹᱰᱤ ᱫᱩᱠ ᱜᱮ ᱵᱩᱡᱷᱟᱹᱣ ᱮᱱᱟ ᱟᱨ ᱵᱚᱛᱚᱨ ᱦᱚᱸ ᱟᱹᱰᱤ ᱡᱳᱨ ᱜᱮ ᱵᱚᱛᱚᱨ ᱵᱩᱡᱷᱟᱹᱣ ᱮᱱᱟ᱾ ᱢᱮᱱᱠᱷᱟᱱ ᱟᱹᱰᱤ, ᱢᱟᱱᱮ, ᱤᱧ ᱪᱮᱫ ᱤᱧ ᱢᱚᱱᱮ ᱠᱮᱫᱟ, ᱢᱟᱱᱮ, ᱟᱨ ᱠᱟᱹᱡ ᱛᱟᱞᱟᱝ ᱠᱷᱟᱱ ᱜᱮ ᱦᱩᱱᱟᱹᱝ, ᱟᱨ ᱠᱟᱹᱡ ᱛᱟᱞᱟᱝ ᱡᱩᱫᱤ ᱢᱤᱥᱴᱮᱠ ᱠᱚᱜᱼᱟ ᱦᱩᱱᱟᱹᱝ, ᱪᱟᱯᱴᱟ, ᱪᱷᱟᱛ ᱦᱚᱸ ᱡᱩᱫᱤ ᱵᱟᱭ ᱛᱟᱦᱮᱸ ᱠᱚᱜᱼᱟ ᱥᱮ, ᱯᱩᱨᱟᱹ ᱪᱟᱯᱴᱟ ᱤᱫᱤ ᱠᱚᱜᱼᱟ ᱞᱮ, ᱯᱩᱨᱟᱹ ᱨᱮᱛᱟ ᱠᱚᱜᱼᱟ ᱞᱮ ᱦᱩᱱᱟᱹᱝ᱾ ᱟᱨ ᱟᱹᱰᱤ ᱡᱳᱨᱤᱧ ᱵᱚᱛᱚᱨ ᱟᱠᱟᱱᱟ ᱤᱧ᱾ ᱟᱨ ᱵᱤᱴᱤ ᱢᱟ ᱫᱚᱢᱮ ᱵᱚᱛᱚᱨ ᱟᱠᱟᱱᱟᱭ᱾ ᱟᱨ ᱵᱤᱴᱤ ᱫᱚ ᱱᱤᱛᱚᱜ ᱵᱮᱨᱮᱫ ᱦᱚᱸ ᱟᱹᱣᱨᱤ ᱵᱮᱨᱮᱫᱼᱟᱭ᱾ ᱵᱟᱹᱦᱩ ᱫᱚ ᱩᱱᱟᱹᱜ ᱵᱚᱛᱚᱨ ᱟᱠᱟᱱᱟ ᱥᱮ ᱵᱟᱝ, ᱤᱧ ᱯᱩᱨᱟᱹᱧ ᱵᱚᱛᱚᱨ ᱟᱠᱟᱱᱟ᱾ ᱯᱩᱨᱟᱹ ᱠᱚᱲᱟᱢ ᱠᱚ ᱱᱤᱛᱚᱜ ᱫᱷᱟᱹᱨᱤᱡ ᱫᱷᱩᱠ ᱫᱷᱩᱠ ᱜᱮ ᱵᱩᱡᱷᱟᱹᱜ ᱠᱟᱱ ᱛᱤᱧᱟᱹ᱾ ᱛᱤᱱᱟᱹᱜ ᱵᱚᱛᱚᱨ᱾ ᱟᱨ ᱪᱚᱞᱚ ᱫᱮᱠᱷᱟᱣ ᱟᱯᱮ ᱠᱟᱱᱟ ᱦᱟᱱᱛᱮ ᱵᱟᱲᱜᱮ ᱥᱮᱱ ᱦᱟᱸᱜ, ᱯᱩᱨᱟᱹ ᱟᱹᱰᱤ ᱰᱮᱧᱡᱟᱨ ᱜᱮ ᱫᱷᱟᱨᱟ ᱧᱚᱜ ᱯᱟᱨᱠᱤᱝ ᱠᱟᱱᱟ᱾ ᱟᱨ ᱱᱚᱜᱼᱚᱭ ᱱᱚᱛᱮ ᱠᱷᱚᱱᱟᱜ ᱫᱚ ᱱᱚᱜᱼᱚ ᱱᱚᱝᱠᱟ ᱧᱮᱞᱚᱜ ᱠᱟᱱᱟ᱾ ᱛᱚ ᱱᱚᱛᱮ ᱫᱚ ᱱᱚᱜᱼᱚᱭ, ᱱᱚᱛᱮ ᱠᱷᱚᱱᱟᱜ ᱫᱚ ᱩᱱᱟᱹᱜ ᱵᱟᱭ ᱴᱷᱤᱠᱟᱹᱜ ᱠᱟᱱᱟ ᱡᱮ ᱩᱱᱟᱹᱜ ᱢᱟᱨᱟᱝ ᱫᱟᱨᱮ ᱠᱚᱸᱰᱮᱞ ᱟᱠᱟᱱᱟ ᱢᱮᱱᱛᱮ᱾ ᱟᱨ ᱱᱚᱛᱮ ᱦᱚᱸ ᱯᱩᱨᱟᱹ ᱨᱟᱹᱯᱩᱫ ᱟᱠᱟᱱᱟ, ᱱᱚᱛᱮᱧ ᱫᱮᱠᱷᱟᱣ ᱟᱯᱮ ᱠᱟᱱᱟ ᱦᱟᱸᱜ᱾ ᱱᱚᱛᱮ ᱱᱚᱜᱼᱚᱭ, ᱱᱚᱜᱼᱚ ᱱᱚᱝᱠᱟ ᱛᱮ ᱱᱚᱜᱼᱚᱭ ᱩᱱᱟᱹᱜ ᱢᱟᱨᱟᱝ ᱫᱟᱨᱮ ᱠᱚᱸᱰᱮᱞ ᱟᱠᱟᱱᱟ᱾ ᱱᱚᱛᱮ ᱦᱚᱸ ᱯᱩᱨᱟᱹ ᱠᱟᱸᱛ ᱨᱮ ᱯᱟᱲᱟᱣ ᱟᱠᱟᱱᱟ, ᱚᱱᱟ ᱱᱚᱛᱮᱱᱟᱜ ᱴᱟᱹᱞᱤ ᱠᱚᱫᱚ ᱡᱚᱛᱚ ᱪᱟᱵᱟ ᱟᱠᱟᱱᱟ, ᱯᱩᱨᱟᱹ ᱨᱟᱹᱯᱩᱫ ᱪᱟᱵᱟ ᱟᱠᱟᱱᱟ᱾ ᱟᱨ ᱦᱟᱱᱠᱟᱛᱮ ᱟᱹᱪᱩᱨ ᱠᱟᱛᱮᱧ ᱫᱮᱠᱷᱟᱣ ᱟᱯᱮ ᱠᱟᱱᱟ, ᱱᱚᱝᱠᱟ ᱫᱚ ᱪᱟᱞᱟᱣ ᱵᱟᱝ ᱜᱟᱱᱚᱜ ᱠᱟᱱᱟ᱾ ᱯᱩᱨᱟᱹ ᱰᱮᱧᱡᱟᱨ ᱜᱮ᱾ ᱮᱭ, ᱚᱲᱟᱜ ᱢᱟ ᱨᱟᱹᱯᱩᱫ ᱮᱱ ᱛᱟᱵᱚᱱ ᱫᱚ᱾ ᱨᱟᱹᱯᱩᱫ ᱮᱱᱟ, ᱨᱟᱹᱯᱩᱫ ᱮᱱᱟ᱾ ᱫᱟᱭᱟ ᱵᱟᱢ ᱵᱩᱡᱷᱟᱹᱣᱮᱫᱼᱟ? ᱫᱟᱭᱟ ᱪᱮᱫ ᱮᱨᱟᱜ ᱵᱟᱲᱟ ᱟᱠᱟᱜᱼᱟ? ᱦᱮᱸ? ᱪᱮᱫ ᱞᱮᱠᱟ ᱮᱨᱟᱜ ᱵᱟᱲᱟ ᱠᱮᱫᱟ ᱚᱱᱟ? ᱱᱚᱜᱼᱚ ᱱᱚᱝᱠᱟ ᱠᱚᱸᱰᱮᱞ ᱟᱠᱟᱱᱟ, ᱱᱚᱜᱼᱚᱭ ᱩᱱᱟᱹᱜ ᱢᱟᱨᱟᱝ ᱫᱟᱨᱮ ᱱᱚᱝᱠᱟᱛᱮ, ᱱᱚᱜᱼᱚᱭ, ᱱᱚᱜᱼᱚ ᱱᱚᱛᱮ ᱫᱷᱟᱨᱮ ᱫᱷᱟᱨᱮ ᱧᱚᱜ ᱯᱟᱲᱟᱣ ᱟᱠᱟᱱᱟ, ᱢᱮᱱᱠᱷᱟᱱ ᱱᱚᱛᱮ ᱧᱚᱜ ᱡᱩᱫᱤ ᱯᱟᱲᱟᱣ ᱠᱚᱜᱼᱟ ᱥᱮ, ᱟᱹᱰᱤ ᱢᱩᱥᱠᱤᱞ ᱦᱩᱱᱟᱹᱝ᱾ ᱟᱞᱮ ᱢᱟ ᱱᱚᱣᱟ ᱨᱩᱢ ᱵᱷᱤᱛᱤᱨ ᱨᱮᱜᱮ ᱞᱮ ᱛᱟᱦᱮᱸ ᱞᱮᱱᱟ᱾ ᱟᱨ ᱱᱚᱛᱮ ᱦᱚᱸ, ᱱᱚᱛᱮ ᱫᱚ ᱵᱟᱭ ᱯᱟᱲᱟᱣ ᱟᱠᱟᱱᱟ, ᱱᱚᱜᱼᱚ ᱱᱚᱛᱮ ᱫᱷᱟᱨᱮ ᱫᱷᱟᱨᱮ ᱯᱟᱲᱟᱣ ᱟᱠᱟᱱᱟ᱾ ᱟᱨ ᱱᱚᱣᱟ ᱫᱟᱨᱮ ᱫᱚ ᱱᱟᱦᱟᱜ ᱱᱚᱛᱮ ᱨᱮ ᱨᱮᱦᱮᱫ ᱫᱚ ᱢᱮᱱᱟᱜᱼᱟ᱾ ᱱᱚᱜᱼᱚ ᱱᱚᱰᱮ ᱠᱷᱚᱱᱟᱜ ᱯᱩᱨᱟᱹ ᱯᱟᱹᱴᱩᱵ ᱟᱠᱟᱱᱟ᱾ ᱟᱹᱰᱤ ᱢᱚᱴᱟ ᱫᱟᱨᱮ ᱠᱟᱱᱟ᱾ ᱱᱚᱜᱼᱚ ᱱᱚᱝᱠᱟ ᱛᱮ ᱱᱚᱜᱼᱚᱭ, ᱟᱨ ᱱᱚᱛᱮ ᱯᱩᱨᱟᱹ ᱠᱚᱸᱰᱮᱞ ᱟᱠᱟᱱᱟ᱾ ᱤᱧ ᱟᱭᱳ ᱧᱮᱞ ᱵᱟᱲᱟᱭᱮᱫᱼᱟᱭ, ᱚᱲᱟᱜ ᱛᱟᱞᱮ ᱨᱟᱹᱯᱩᱫ ᱮᱱᱟ᱾ ᱨᱟᱜᱮᱜ ᱟᱢ ᱥᱮ ᱪᱮᱫ ᱭᱳ? ᱟᱨ ᱟᱹᱰᱤ ᱫᱩᱠ ᱜᱮ ᱵᱩᱡᱷᱟᱹᱜ ᱠᱟᱱᱟ᱾ ᱛᱚ ᱚᱲᱟᱜ ᱴᱟᱴᱠᱟ ᱜᱮ ᱨᱟᱹᱯᱩᱫ ᱮᱱᱟ᱾ ᱛᱚ ᱩᱱᱟᱹᱜ ᱢᱮᱦᱱᱚᱛ ᱛᱮ ᱚᱲᱟᱜ ᱮᱢ ᱵᱮᱱᱟᱣ ᱠᱟᱜᱼᱟ ᱟᱨ ᱢᱤᱫ ᱜᱷᱟᱹᱲᱤᱡ ᱨᱮ ᱴᱟᱴᱠᱟ ᱨᱟᱹᱯᱩᱫ ᱮᱱᱟ᱾ ᱟᱨ ᱪᱮᱫ ᱮᱢ ᱪᱤᱠᱟᱹ ᱫᱟᱲᱮᱭᱟᱜᱼᱟ? ᱢᱮᱱᱠᱷᱟᱱ ᱦᱚᱭ ᱫᱟᱜ ᱜᱮ ᱚᱱᱠᱟ ᱦᱮᱡ ᱮᱱᱟ ᱴᱟᱴᱠᱟ ᱜᱮ, ᱟᱨ ᱴᱟᱴᱠᱟ ᱜᱮ ᱨᱟᱹᱯᱩᱫ ᱮᱱᱟ᱾ ᱟᱫᱚ ᱫᱟᱭᱟ ᱵᱩᱡᱷᱟᱹᱣ ᱠᱟᱛᱮ ᱦᱚᱸᱢ ᱪᱤᱠᱟᱹᱭᱟ ᱱᱤᱛᱚᱜ ᱫᱚ? ᱟᱫᱚ ᱵᱮᱱᱟᱣ ᱦᱩᱭᱩᱜᱼᱟ ᱱᱤᱛᱚᱜ ᱫᱚ, ᱟᱫᱚ ᱪᱮᱫ ᱮᱢ ᱪᱤᱠᱟᱹᱭᱟ? ᱟᱨ ᱟᱭᱳ ᱦᱚᱸ ᱫᱚᱢᱮ ᱪᱤᱱᱛᱟᱹᱭᱮᱫᱼᱟᱭ᱾ ᱛᱚ ᱢᱤᱫ ᱜᱷᱟᱹᱲᱤᱡ ᱨᱮ ᱚᱲᱟᱜ ᱨᱟᱹᱯᱩᱫ ᱮᱱᱟ, ᱛᱚ ᱩᱱᱟᱹᱜ ᱢᱮᱦᱱᱚᱛ ᱛᱮ ᱵᱮᱱᱟᱣ ᱞᱮᱫᱼᱟ ᱞᱮ ᱟᱨ ᱨᱟᱹᱯᱩᱫ ᱮᱱᱟ᱾ ᱟᱫᱚ ᱮᱱᱛᱮ ᱨᱮᱦᱚᱸ ᱩᱱᱟᱹᱜ ᱜᱚᱴᱟ ᱫᱚ ᱵᱟᱭ ᱨᱟᱹᱯᱩᱫ ᱟᱠᱟᱱ ᱨᱮᱦᱚᱸ, ᱤᱱᱠᱟᱹ ᱠᱟᱹᱡ ᱫᱷᱟᱨᱟ ᱨᱟᱹᱯᱩᱫ ᱟᱠᱟᱱ ᱨᱮᱦᱚᱸ, ᱛᱚ ᱚᱱᱟ ᱪᱤᱱᱛᱟᱹ ᱢᱟ ᱵᱩᱡᱷᱟᱹᱜ ᱜᱮᱭᱟ ᱥᱮ᱾ ᱟᱨ ᱡᱟᱹᱥᱛᱤ ᱱᱚᱣᱟᱧ ᱪᱤᱱᱛᱟᱹᱭᱮᱫᱼᱟ, ᱟᱞᱮ ᱚᱱᱟ ᱨᱩᱢ ᱨᱮᱜᱮ ᱞᱮ ᱛᱟᱦᱮᱸ ᱞᱮᱱᱟ, ᱡᱩᱫᱤ ᱟᱨᱦᱚᱸ ᱡᱟᱹᱥᱛᱤ ᱡᱩᱫᱤ ᱤᱭᱟᱹ ᱠᱚᱜ ᱠᱷᱟᱱ, ᱯᱩᱨᱟᱹ ᱞᱮ ᱨᱮᱛᱟ ᱩᱛᱟᱹᱨ ᱠᱚᱜᱼᱟ ᱞᱮ, ᱚᱱᱟ ᱤᱧ ᱫᱩᱧ ᱪᱤᱱᱛᱟᱹᱭᱮᱫᱼᱟ᱾ ᱱᱚᱣᱟ ᱚᱲᱟᱜ ᱨᱟᱹᱯᱩᱫ ᱮᱱᱟ, ᱩᱱᱟᱹᱜ ᱚᱱᱟ ᱠᱳᱱᱳ ᱤᱭᱟᱹ ᱵᱟᱹᱧ ᱵᱩᱡᱷᱟᱹᱣᱮᱫᱼᱟ, ᱢᱮᱱᱠᱷᱟᱱ ᱦᱚᱲ ᱡᱟᱦᱟᱸᱭ ᱡᱩᱫᱤ ᱠᱷᱚᱛᱤᱜᱼᱟ, ᱩᱱᱤ ᱢᱟ ᱵᱟᱢ ᱧᱟᱢ ᱨᱩᱣᱟᱹᱲᱮᱭᱟ᱾ ᱚᱲᱟᱜ ᱢᱟᱢ ᱵᱮᱱᱟᱣ ᱨᱩᱣᱟᱹᱲ ᱫᱟᱲᱮᱭᱟᱜ ᱜᱮᱭᱟ, ᱚᱲᱟᱜ ᱨᱟᱹᱯᱩᱫ ᱮᱱᱟ, ᱚᱱᱟ ᱫᱚᱢ ᱵᱮᱱᱟᱣ ᱨᱩᱣᱟᱹᱲ ᱫᱟᱲᱮᱭᱟᱜ ᱜᱮᱭᱟ, ᱟᱨ ᱦᱚᱲ ᱡᱩᱫᱤ ᱡᱟᱦᱟᱱᱟᱜ ᱪᱤᱠᱟᱹᱭᱮᱱᱟ, ᱩᱱᱤ ᱢᱟ ᱵᱟᱢ ᱧᱟᱢ ᱨᱩᱣᱟᱹᱲᱮᱭᱟ᱾ ᱚᱱᱟᱜᱮ ᱤᱧ ᱫᱚ ᱡᱟᱹᱥᱛᱤᱧ ᱪᱤᱱᱛᱟᱹᱭᱮᱫᱼᱟ, ᱟᱞᱮ ᱪᱮᱫ ᱞᱮ ᱪᱤᱠᱟᱹ ᱠᱚᱜᱼᱟ ᱦᱩᱱᱟᱹᱝ? ᱟᱵᱚ ᱪᱮᱫ ᱵᱚᱱ ᱪᱤᱠᱟᱹ ᱠᱚᱜᱼᱟ? ᱨᱮᱛᱟ ᱠᱚᱜᱼᱟ ᱵᱚᱱ ᱩᱭᱦᱟᱹᱨ ᱥᱮ? ᱟᱛᱮ ᱪᱮᱫ ᱮᱢ ᱪᱤᱠᱟᱹ ᱫᱟᱲᱮᱭᱟᱜᱼᱟ? ᱡᱟᱦᱟᱸ ᱵᱷᱟᱜᱽᱭᱚ ᱨᱮ ᱦᱩᱭ ᱛᱟᱦᱮᱱᱟ, ᱚᱱᱟ ᱢᱟ ᱦᱩᱭᱩᱜ ᱜᱮᱭᱟ᱾ ᱵᱤᱴᱤ ᱦᱩᱱᱟᱹᱝ ᱚᱠᱟᱨᱮ ᱪᱮᱫ ᱠᱚ ᱪᱤᱠᱟᱹ ᱠᱚᱜᱼᱟ, ᱚᱱᱟᱧ ᱩᱭᱦᱟᱹᱨᱮᱫᱼᱟ᱾ ᱢᱤᱫ ᱫᱷᱟᱣ ᱢᱟ ᱵᱟᱝ ᱠᱟᱱᱟ, ᱦᱩᱰᱤᱧ ᱟᱹᱰᱤ ᱦᱩᱰᱤᱧ ᱫᱷᱟᱣ ᱜᱤᱫᱽᱨᱟᱹ᱾ ᱜᱷᱚᱴᱚᱱᱟ ᱦᱩᱭ ᱟᱠᱟᱱᱟ᱾ ᱫᱮᱠ, ᱟᱵᱚᱣᱟᱜ ᱵᱷᱟᱜᱽᱭᱚ ᱨᱮ ᱚᱱᱠᱟ ᱢᱮᱱᱟᱜ ᱠᱷᱟᱱ ᱫᱚ ᱪᱮᱫ ᱮᱢ ᱪᱤᱠᱟᱹ ᱫᱟᱲᱮᱭᱟᱜᱼᱟ? ᱦᱮᱸ, ᱠᱟᱹᱡ ᱛᱟᱞᱟᱝ ᱫᱚ ᱡᱟᱦᱟᱱᱟᱜ ᱜᱮ, ᱡᱟᱦᱟᱱᱟᱜ ᱜᱮ ᱯᱩᱨᱟᱹ ᱤᱭᱟᱹ ᱫᱚ ᱵᱟᱝ, ᱯᱩᱨᱟᱹ ᱫᱚ ᱵᱟᱭ ᱦᱩᱭ ᱩᱛᱟᱹᱨᱚᱜᱼᱟ᱾ ᱱᱚᱣᱟ ᱦᱚᱸ ᱡᱮᱢᱚᱱ ᱱᱚᱣᱟ ᱜᱮᱯ ᱨᱮ ᱯᱟᱞᱴᱤᱭᱮᱱᱟ, ᱯᱩᱨᱟᱹ ᱚᱲᱟᱜ ᱦᱟᱱᱛᱮ ᱦᱚᱸ ᱩᱱᱟᱹᱜ ᱵᱟᱭ ᱯᱟᱲᱟᱣ ᱞᱮᱫᱼᱟ, ᱟᱨ ᱱᱚᱣᱟ ᱱᱚᱛᱮ ᱦᱚᱸ ᱟᱞᱮ ᱥᱮᱱ ᱦᱚᱸ ᱩᱱᱟᱹᱜ ᱯᱩᱨᱟᱹ ᱫᱚ ᱵᱟᱭ ᱯᱟᱲᱟᱣ ᱞᱮᱫᱼᱟ᱾ ᱛᱟᱞᱟ ᱢᱟᱱᱮ ᱢᱟᱞᱟ ᱨᱮ ᱤᱭᱟᱹ᱾ ᱚᱱᱟ ᱦᱚᱸ ᱯᱟᱞᱴᱤᱜ ᱠᱟᱱᱟ, ᱢᱟᱱᱮ ᱧᱮᱞ ᱟᱛᱮ ᱜᱮ ᱯᱟᱞᱴᱤᱜᱼᱟ, ᱯᱟᱞᱴᱤ ᱦᱚᱸ ᱯᱩᱨᱟᱹ ᱠᱟᱹᱡ ᱫᱚᱭ ᱠᱟᱹᱡ, ᱫᱟᱭᱟᱭ ᱢᱟᱱᱮ ᱜᱮᱭᱟ ᱠᱟᱹᱡ ᱫᱚ ᱪᱟᱸᱫᱚ᱾ ᱫᱟᱭᱟ ᱫᱚ ᱧᱮᱞ ᱠᱟᱛᱮ ᱜᱮ ᱩᱱᱤ ᱦᱚᱸ, ᱪᱟᱸᱫᱚ ᱵᱚᱸᱜᱟ ᱦᱚᱸ ᱠᱟᱹᱴᱤᱡ ᱧᱮᱞ ᱧᱚᱜ ᱠᱟᱛᱮ ᱜᱮ ᱯᱟᱞᱴᱤ ᱦᱚᱪᱚᱭᱟ, ᱯᱟᱞᱴᱤ ᱠᱷᱟᱱᱮ᱾ ᱡᱮᱢᱚᱱ ᱱᱚᱣᱟ ᱦᱚᱸ ᱠᱟᱹᱡ ᱫᱷᱟᱨᱟ ᱜᱮ ᱜᱮᱯ ᱮᱱᱟ, ᱦᱟᱱᱛᱮ ᱦᱚᱸ ᱵᱟᱭ ᱯᱟᱲᱟᱣ ᱞᱮᱱᱟ, ᱟᱨ ᱱᱚᱛᱮ ᱟᱞᱮ ᱥᱮᱱ ᱱᱟᱥᱮ ᱱᱟᱥᱮ ᱫᱷᱟᱨᱮ ᱯᱟᱲᱟᱣ ᱮᱱᱟ, ᱟᱨ ᱯᱩᱨᱟᱹ ᱡᱩᱫᱤ ᱱᱟᱛᱮ ᱡᱩᱫᱤ ᱦᱟᱹᱱᱠᱩ ᱥᱮᱱ ᱯᱟᱞᱴᱤ ᱠᱚᱜᱼᱟ, ᱦᱟᱹᱱᱠᱩᱣᱟᱜ ᱫᱚ ᱯᱩᱨᱟᱹ ᱤᱭᱟᱹ ᱠᱚᱜᱼᱟ, ᱦᱟᱹᱱᱠᱩᱣᱟᱜ ᱚᱲᱟᱜ ᱫᱚ ᱯᱩᱨᱟᱹ ᱪᱟᱵᱟ ᱠᱚᱜᱼᱟ, ᱟᱨ ᱫᱷᱟᱨᱮ ᱫᱷᱟᱨᱮ ᱯᱟᱲᱟᱣ ᱮᱱᱟ᱾ ᱟᱨ ᱪᱚᱞᱚ ᱦᱟᱱᱛᱮ ᱱᱤᱛᱚᱜ ᱠᱩᱞᱦᱤ ᱥᱮᱫ ᱤᱧ ᱫᱮᱠᱷᱟᱣ ᱟᱯᱮᱭᱟ, ᱠᱩᱞᱦᱤ ᱥᱮᱫ ᱨᱮᱱᱟᱜ ᱪᱮᱫ ᱞᱮᱠᱟ ᱫᱟᱨᱮ ᱠᱚ ᱯᱟᱞᱴᱤ ᱠᱟᱱᱟ᱾ ᱟᱨ ᱪᱚᱞᱚ ᱱᱤᱛᱚᱜ ᱠᱩᱞᱦᱤ ᱥᱮᱫᱟᱜ ᱤᱧ ᱫᱮᱠᱷᱟᱣ ᱧᱚᱜ ᱟᱯᱮᱭᱟ, ᱪᱮᱫ ᱞᱮᱠᱟ ᱫᱟᱨᱮ ᱠᱚ ᱯᱟᱞᱴᱤ ᱠᱟᱱᱟ᱾ ᱱᱚᱜᱼᱚ ᱱᱚᱰᱮ ᱢᱤᱫᱴᱟᱝ ᱫᱟᱨᱮ ᱯᱟᱞᱴᱤ ᱠᱟᱱᱟ ᱟᱨ ᱛᱟᱨ ᱠᱚ ᱯᱩᱨᱟᱹ ᱧᱩᱨ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱟᱨ ᱠᱚᱫᱚ ᱯᱩᱨᱟᱹ ᱠᱷᱟᱢᱵᱟ ᱠᱷᱚᱱᱟᱜ ᱫᱚ ᱪᱷᱟᱰᱟᱣ ᱟᱠᱟᱱᱟ᱾ ᱟᱨ ᱱᱚᱰᱮ ᱦᱚᱸ ᱯᱩᱨᱟᱹ ᱰᱟᱹᱨ ᱜᱮ ᱪᱟᱜᱟᱫ ᱟᱠᱟᱱᱟ ᱱᱚᱰᱮ ᱫᱚ, ᱨᱮᱦᱮᱫ ᱥᱩᱫᱷᱟᱹ ᱫᱚ ᱵᱟᱭ ᱯᱟᱞᱴᱤ ᱟᱠᱟᱱᱟ ᱱᱚᱰᱮ ᱫᱚ᱾ ᱚᱱᱮ ᱚᱸᱰᱮ ᱠᱷᱚᱱᱟᱜ ᱤᱭᱟᱹ ᱠᱟᱱᱟ᱾ ᱛᱟᱨ ᱠᱚ ᱯᱩᱨᱟᱹ ᱤᱭᱟᱹ ᱩᱛᱟᱹᱨ ᱮᱱᱟ᱾ ᱦᱟᱸᱰᱮ ᱦᱚᱸ ᱪᱷᱟᱰᱟᱣ ᱟᱠᱟᱱᱟ᱾ ᱛᱚᱯᱟᱜ ᱠᱟᱱᱟ ᱦᱟᱱᱛᱮ᱾ ᱚᱠᱟ ᱦᱟᱱᱛᱮ ᱛᱚᱯᱟᱜ ᱟᱠᱟᱱᱟ? ᱦᱳᱭ, ᱰᱷᱩᱞᱟᱹ ᱛᱚᱯᱟᱜ ᱦᱟᱸᱰᱮ ᱜᱮ᱾ ᱦᱟᱱᱠᱩ ᱥᱮᱱ ᱫᱚ ᱠᱟᱨᱮᱱᱴ ᱠᱚᱫᱚ ᱵᱟᱭ ᱪᱟᱞᱟᱜ ᱠᱟᱱᱟ? ᱠᱟᱨᱮᱱᱴ ᱢᱟᱱᱮ ᱚᱱᱟ ᱚ᱾ ᱱᱚᱜᱼᱚ ᱱᱚᱰᱮ ᱟᱴᱠᱟᱣ ᱟᱠᱟᱱᱟ᱾ ᱟᱨ ᱵᱟᱠᱷᱟᱱ ᱫᱚ ᱠᱚᱸᱰᱮᱞ ᱩᱛᱟᱹᱨ ᱠᱚᱜᱼᱟ ᱦᱩᱱᱟᱹᱝ᱾ ᱠᱚᱸᱰᱮᱞ ᱢᱟ ᱠᱚᱸᱰᱮᱞ ᱟᱠᱟᱱ ᱜᱮᱭᱟ᱾ ᱛᱟᱨ ᱠᱚ ᱡᱚᱛᱚ ᱤᱭᱟᱹ ᱪᱟᱵᱟᱭᱮᱱᱟ, ᱠᱟᱨᱮᱱᱴ ᱠᱚ᱾ ᱱᱚᱜᱼᱚ ᱱᱚᱛᱮ ᱠᱷᱚᱱᱟᱜ ᱧᱩᱨ ᱠᱟᱱᱟ, ᱱᱚᱜᱼᱚ ᱚᱸᱰᱮ ᱦᱚᱸ ᱛᱚᱯᱟᱜ ᱟᱠᱟᱱᱟ᱾ ᱯᱩᱨᱟᱹ ᱟᱹᱰᱤ ᱴᱮᱱᱥᱚᱱ ᱜᱮᱢ ᱵᱩᱡᱷᱟᱹᱣᱟ᱾ ᱟᱨ ᱱᱚᱜᱼᱚᱭ ᱱᱤᱛᱚᱜ ᱫᱚ ᱤᱧ ᱫᱚ ᱪᱷᱟᱫᱽ ᱥᱮᱫ ᱤᱧ ᱫᱮᱡ ᱮᱱᱟ, ᱟᱨ ᱪᱷᱟᱫᱽ ᱪᱮᱛᱟᱱ ᱥᱮᱫ ᱤᱧ ᱫᱮᱠᱷᱟᱣ ᱟᱯᱮᱭᱟ ᱠᱟᱹᱡ᱾ ᱪᱷᱟᱫᱽ ᱪᱮᱛᱟᱱ ᱥᱮᱫ ᱦᱚᱸ ᱯᱩᱨᱟᱹ ᱤᱭᱟᱹ ᱟᱠᱟᱱᱟ, ᱱᱚᱛᱮ ᱦᱚᱸ ᱫᱟᱞ ᱧᱟᱢ ᱟᱠᱟᱫᱼᱟ, ᱱᱚᱣᱟ ᱯᱟᱠᱟ ᱚᱲᱟᱜ ᱨᱮᱱᱟᱜ ᱪᱷᱟᱫᱽ ᱦᱚᱸᱭ ᱫᱟᱞ ᱧᱟᱢ ᱟᱠᱟᱫᱼᱟ᱾ ᱛᱚ ᱯᱟᱠᱟ ᱚᱲᱟᱜ ᱦᱚᱸ ᱠᱟᱹᱡ ᱠᱟᱹᱡ ᱫᱚ ᱫᱟᱞ ᱧᱟᱢ ᱟᱠᱟᱫ ᱜᱮᱭᱟ᱾ ᱱᱚᱣᱟ ᱪᱷᱟᱫᱽ ᱥᱮᱱ ᱜᱮ ᱤᱭᱟᱹ ᱟᱠᱟᱫᱼᱟᱭ, ᱩᱱᱟᱹᱜ ᱫᱚ ᱵᱟᱭ ᱫᱟᱞ ᱧᱟᱢ ᱟᱠᱟᱫᱼᱟ᱾ ᱱᱚᱣᱟ ᱯᱟᱠᱟ ᱚᱲᱟᱜ ᱫᱚ ᱦᱟᱸᱜ ᱱᱚᱣᱟ ᱫᱷᱟᱨᱮ ᱫᱷᱟᱨᱮ ᱫᱟᱞ ᱧᱟᱢ ᱟᱠᱟᱫᱼᱟᱭ᱾ ᱟᱨ ᱱᱚᱛᱮ ᱫᱚ ᱱᱚᱜᱼᱚᱭ ᱱᱚᱣᱟ ᱫᱷᱟᱨᱮ, ᱱᱚᱜᱼᱚ ᱱᱟ ᱯᱟᱥᱴᱟ ᱜᱮ ᱨᱟᱹᱯᱩᱫ ᱟᱠᱟᱫᱼᱟᱭ᱾ ᱱᱚᱜᱼᱚ ᱱᱟ ᱯᱟᱥᱴᱟ ᱨᱮᱱᱟᱜ ᱴᱟᱹᱞᱤ ᱠᱚᱫᱚ ᱯᱩᱨᱟᱹ ᱡᱚᱛᱚ ᱨᱟᱹᱯᱩᱫ ᱪᱟᱵᱟ ᱟᱠᱟᱱᱟ᱾ ᱟᱨ ᱠᱟᱸᱛ ᱦᱚᱸ ᱱᱚᱜᱼᱚ ᱱᱟ ᱫᱷᱟᱨᱮ ᱠᱟᱹᱡ ᱠᱟᱹᱡ ᱫᱷᱟᱨᱮ ᱫᱷᱟᱨᱮ ᱯᱟᱲᱟᱣ ᱟᱠᱟᱫᱼᱟᱭ, ᱱᱚᱜᱼᱚ ᱱᱟ ᱫᱷᱟᱨᱮ᱾ ᱟᱨ ᱡᱚᱛᱚ ᱥᱮᱱᱮᱨ ᱠᱚ, ᱴᱟᱹᱞᱤ ᱠᱚᱫᱚ ᱡᱚᱛᱚ ᱨᱟᱹᱯᱩᱫ ᱪᱟᱵᱟ ᱟᱠᱟᱱᱟ ᱱᱚᱣᱟ ᱫᱷᱟᱨᱮ ᱨᱮᱱᱟᱜ ᱫᱚ᱾ ᱟᱨ ᱱᱚᱛᱮ ᱫᱚ ᱩᱱᱟᱹᱜ ᱵᱟᱝ ᱪᱤᱠᱟᱹ ᱟᱠᱟᱱᱟ, ᱵᱮᱥ ᱜᱮᱭᱟ᱾ ᱟᱨ ᱱᱚᱜᱼᱚ ᱱᱚᱛᱮ ᱨᱮ ᱢᱤᱫᱴᱤᱡ ᱢᱟᱨᱟᱝ ᱩᱛᱟᱹᱨ ᱡᱚᱡᱚ ᱫᱟᱨᱮ ᱢᱮᱱᱟᱜᱼᱟ᱾ ᱛᱚ ᱱᱚᱣᱟ ᱦᱚᱸ ᱛᱤᱥ ᱪᱚ ᱯᱟᱞᱴᱤ ᱡᱚᱝᱟ ᱯᱟᱞᱮᱫ ᱦᱟᱸᱜ, ᱴᱷᱤᱠᱟᱹ ᱵᱟᱲᱟᱭᱮᱫ ᱟᱹᱧ᱾ ᱟᱨ ᱱᱚᱜᱼᱚᱭ ᱯᱩᱨᱟᱹ ᱚᱲᱟᱜ ᱥᱩᱨ ᱨᱮᱜᱮ ᱢᱮᱱᱟᱜᱼᱟ᱾ ᱱᱚᱛᱮ ᱦᱚᱸ ᱚᱲᱟᱜ ᱢᱮᱱᱟᱜᱼᱟ ᱟᱨ ᱱᱟᱛᱮ ᱦᱚᱸ, ᱟᱨ ᱦᱟᱱᱟ ᱯᱟᱥᱴᱟ ᱦᱚᱸ ᱚᱲᱟᱜ ᱢᱮᱱᱟᱜᱼᱟ᱾ ᱟᱨ ᱱᱚᱣᱟ ᱦᱚᱸ ᱵᱟᱠᱚ ᱢᱟᱜᱮᱜᱼᱟ, ᱟᱫᱚ ᱪᱮᱫ ᱮᱢ ᱪᱤᱠᱟᱹ ᱫᱟᱲᱮᱭᱟᱜᱼᱟ? ᱯᱩᱨᱟᱹ ᱟᱹᱰᱤ ᱢᱟᱨᱟᱝ ᱡᱚᱡᱚ ᱫᱟᱨᱮ ᱠᱟᱱᱟ, ᱟᱹᱰᱤ ᱥᱮᱫᱟᱭ ᱨᱮᱱᱟᱜ ᱡᱚᱡᱚ ᱫᱟᱨᱮ ᱠᱟᱱᱟ ᱱᱚᱣᱟ ᱫᱚ᱾ ᱵᱟᱵᱟ ᱛᱟᱠᱚ ᱡᱚᱠᱷᱚᱱ ᱜᱤᱫᱽᱨᱟᱹ ᱠᱚ ᱛᱟᱦᱮᱸ ᱞᱮᱱᱟ, ᱛᱚ ᱩᱱ ᱠᱷᱚᱱᱟᱜ ᱱᱚᱣᱟ ᱡᱚᱡᱚ ᱫᱟᱨᱮ ᱛᱟᱦᱮᱸ ᱞᱮᱱᱟ, ᱩᱱᱟᱹᱜ ᱥᱮᱫᱟᱭ ᱨᱮᱱᱟᱜ ᱡᱚᱡᱚ ᱫᱟᱨᱮ ᱠᱟᱱᱟ᱾ ᱟᱨ ᱱᱚᱜᱼᱚᱭ ᱱᱤᱛᱚᱜ ᱟᱞᱮ ᱩᱱᱟᱹᱜ ᱢᱟᱨᱟᱝ ᱮᱱᱟ, ᱮᱱᱛᱮ ᱨᱮᱦᱚᱸ ᱱᱚᱣᱟ ᱡᱚᱡᱚ ᱫᱟᱨᱮ ᱢᱮᱱᱟᱜ ᱜᱮᱭᱟ᱾ ᱟᱨ ᱩᱱᱟᱹᱜ ᱥᱮᱫᱟᱭ ᱨᱮᱱᱟᱜ ᱠᱟᱱᱟ, ᱪᱤᱠᱟᱹᱛᱮ ᱵᱟᱭ ᱢᱟᱨᱮ ᱪᱟᱵᱟ ᱟᱠᱟᱱᱟ? ᱨᱮᱦᱮᱫ ᱠᱚ ᱯᱩᱨᱟᱹ ᱢᱟᱨᱮ ᱪᱟᱵᱟ ᱟᱠᱟᱱᱟ᱾ ᱟᱨ ᱯᱩᱨᱟᱹ ᱡᱳᱨ ᱫᱷᱟᱨᱟᱛᱮ ᱡᱩᱫᱤ ᱦᱚᱭ ᱜᱚᱫ ᱠᱟᱜᱼᱟᱭ, ᱜᱷᱩᱨᱞᱟᱹ ᱜᱷᱩᱨᱞᱤ ᱦᱚᱭ ᱜᱚᱫ ᱠᱟᱜᱼᱟᱭ, ᱢᱮᱱᱠᱷᱟᱱ ᱱᱚᱣᱟ ᱦᱚᱸ ᱯᱩᱨᱟᱹ ᱯᱟᱞᱴᱤ ᱜᱚᱫ ᱠᱟᱜᱼᱟᱭ ᱛᱤᱥ ᱪᱚᱝ᱾ ᱟᱫᱚ ᱵᱚᱛᱚᱨ ᱵᱩᱡᱷᱟᱹᱜ ᱠᱟᱱ ᱜᱮᱭᱟ᱾ ᱟᱫᱚ ᱵᱟᱠᱚ ᱢᱟᱜᱮᱜᱼᱟ, ᱢᱮᱛᱟ ᱢᱟᱞᱮ ᱢᱮᱛᱟ ᱵᱟᱲᱟ ᱟᱠᱟᱫ ᱢᱟᱜᱽ ᱯᱮ ᱢᱮᱱᱛᱮ, ᱟᱫᱚ ᱵᱟᱠᱚ ᱢᱟᱜᱮᱜᱼᱟ᱾ ᱟᱨ ᱪᱮᱫ ᱮᱢ ᱪᱤᱠᱟᱹ ᱫᱟᱲᱮᱭᱟᱜᱼᱟ? ᱡᱟᱦᱟᱸᱭᱟᱜ ᱫᱟᱨᱮ ᱠᱟᱱᱟ, ᱩᱱᱠᱩ ᱞᱮ ᱢᱮᱛᱟ ᱠᱚ ᱛᱟᱦᱮᱱ ᱜᱮᱭᱟ ᱡᱮ ᱢᱟᱜᱽ ᱯᱮ ᱢᱮᱱᱛᱮ, ᱟᱨ ᱵᱟᱠᱚ ᱢᱟᱜᱮᱜᱼᱟ᱾ ᱟᱫᱚ ᱱᱤᱭᱟᱹ ᱫᱷᱟᱣ ᱫᱚ ᱢᱮᱛᱟ ᱠᱚ ᱦᱩᱭᱩᱜᱼᱟ, ᱢᱟᱜᱽ ᱯᱮ ᱢᱮᱱᱛᱮ᱾ ᱟᱨ ᱛᱮᱦᱮᱧ ᱫᱚ ᱱᱚᱜᱼᱚᱭ ᱠᱚᱦᱰᱟ ᱟᱲᱟᱜ ᱞᱮ ᱩᱛᱩᱭ ᱞᱟᱹᱜᱤᱫ᱾ ᱵᱟᱹᱦᱩᱭ ᱥᱟᱞᱟᱭᱮᱫᱼᱟ ᱱᱚᱛᱮ ᱨᱮ᱾ ᱠᱚᱦᱰᱟ ᱟᱲᱟᱜ ᱟᱨ ᱠᱚᱦᱰᱟ ᱟᱲᱟᱜ ᱟᱨ ᱪᱮᱫ? ᱡᱷᱤᱸᱜᱟᱹ᱾ ᱠᱚᱦᱰᱟ ᱟᱲᱟᱜ ᱟᱨ ᱡᱷᱤᱸᱜᱟᱹ᱾ ᱟᱨ ᱱᱚᱛᱮ ᱨᱮᱫᱚ ᱟᱭᱳ ᱡᱷᱤᱸᱜᱟᱹᱭ ᱜᱮᱫᱮᱜᱼᱟ᱾ ᱡᱷᱤᱸᱜᱟᱹ ᱟᱨ ᱠᱚᱦᱰᱟ ᱟᱲᱟᱜ ᱥᱤᱵᱤᱞᱟ? ᱥᱤᱵᱤᱞ ᱠᱟᱱᱟ᱾ ᱢᱤᱫᱴᱮᱱ ᱵᱷᱟᱡᱟ ᱦᱩᱭᱩᱜᱼᱟ᱾ ᱤᱧ ᱫᱚ ᱵᱟᱹᱧ ᱡᱚᱢ ᱟᱠᱟᱫ ᱡᱷᱤᱸᱜᱟᱹ ᱟᱨ ᱠᱚᱦᱰᱟ ᱟᱲᱟᱜ᱾ ᱛᱤᱥ ᱟᱢ ᱡᱚᱢ ᱟᱠᱟᱫ ᱛᱮᱢ? ᱵᱟᱢ ᱡᱚᱢ ᱟᱠᱟᱫ? ᱛᱤᱥ? ᱵᱟᱹᱧ ᱴᱷᱤᱠᱟᱹ ᱟᱠᱟᱫᱼᱟ᱾ ᱦᱮᱸ? ᱵᱟᱢ ᱡᱚᱢ ᱟᱠᱟᱫ᱾ ᱤᱧ ᱫᱚ ᱟᱢ ᱫᱚ ᱵᱟᱢ ᱴᱷᱤᱠᱟᱹᱭ ᱜᱮᱭᱟ ᱪᱮᱫ ᱦᱚᱸ᱾ ᱮᱠᱷᱮᱱ ᱠᱚᱦᱰᱟ ᱟᱲᱟᱜ ᱤᱧ ᱡᱚᱢ ᱟᱠᱟᱫᱼᱟ᱾ ᱡᱚᱛᱚᱣᱟᱜ ᱜᱮ ᱱᱟᱣᱟ ᱜᱮᱭᱟ᱾ ᱵᱟᱹᱧ ᱴᱷᱤᱠᱟᱹ ᱟᱠᱟᱫ ᱫᱚ᱾ ᱵᱷᱮᱰᱣᱟ ᱥᱟᱞᱟᱜ ᱮᱢ ᱡᱚᱢ ᱟᱠᱟᱫᱼᱟ? ᱵᱷᱮᱰᱣᱟ ᱥᱟᱞᱟᱜ ᱫᱚᱧ ᱡᱚᱢ ᱟᱠᱟᱫᱼᱟ᱾ ᱡᱷᱤᱸᱜᱟᱹ ᱥᱟᱞᱟᱜ ᱫᱚ ᱵᱟᱹᱧ ᱡᱚᱢ ᱟᱠᱟᱫᱼᱟ᱾ ᱡᱷᱤᱸᱜᱟᱹ ᱥᱟᱞᱟᱜ ᱫᱚ ᱵᱟᱹᱧ ᱡᱚᱢ ᱟᱠᱟᱫ ᱫᱚ, ᱟᱨ ᱛᱤᱥ ᱤᱧ ᱡᱚᱢ ᱟᱠᱟᱫ? ᱛᱤᱥᱮᱢ ᱥᱟᱵ ᱟᱠᱟᱫᱼᱟ ᱠᱚᱦᱰᱟ ᱟᱲᱟᱜ ᱪᱮᱫ ᱞᱮᱠᱟᱱᱟ? ᱦᱳᱭ, ᱥᱟᱵ ᱟᱠᱟᱫ ᱜᱮ᱾ ᱟᱨ ᱪᱤᱠᱟᱹᱛᱮᱢ ᱞᱟᱹᱭᱮᱫᱼᱟ ᱛᱮᱦᱮᱧ ᱨᱟᱭᱜᱟᱫ ᱜᱮ? ᱦᱳᱭ, ᱛᱚ ᱨᱟᱭᱜᱟᱫ ᱜᱮ, ᱠᱚᱦᱰᱟ ᱟᱲᱟᱜ ᱫᱚ ᱨᱟᱭᱜᱟᱫ ᱜᱮ ᱛᱟᱦᱮᱱᱟ᱾ ᱞᱟᱹᱭᱮᱫ ᱫᱚᱢ ᱨᱟᱭᱜᱟᱫ ᱜᱮ ᱫᱚ ᱠᱚᱦᱰᱟ ᱟᱲᱟᱜ᱾ ᱟᱫᱚ ᱚᱱᱟ ᱫᱚᱧ ᱠᱟᱭᱫᱟ ᱧᱚᱜ ᱛᱮ ᱢᱚᱡᱟ ᱠᱮᱫ ᱢᱮ ᱛᱟᱦᱮᱸ᱾ ᱛᱮᱦᱮᱧ ᱫᱚ ᱟᱹᱰᱤ ᱫᱩᱠ ᱜᱮ ᱵᱩᱡᱷᱟᱹᱜ ᱠᱟᱱᱟ, ᱵᱷᱤᱰᱤᱭᱳ ᱵᱮᱱᱟᱣ ᱦᱚᱸ ᱵᱟᱭ ᱥᱟᱱᱟᱧ ᱠᱟᱱᱟ᱾ ᱛᱮᱦᱮᱧ ᱫᱚ ᱡᱟᱹᱥᱛᱤ ᱵᱷᱤᱰᱤᱭᱳ ᱵᱟᱹᱧ ᱵᱮᱱᱟᱣᱟ, ᱢᱩᱪᱟᱹᱫ ᱠᱟᱜ ᱟᱹᱧ ᱛᱮᱦᱮᱧ ᱫᱚ ᱦᱟᱸᱜ ᱱᱚᱰᱮ ᱜᱮ᱾ ᱥᱮ ᱪᱮᱫ? ᱚᱲᱟᱜ ᱨᱟᱹᱯᱩᱫ ᱠᱟᱱᱟ ᱥᱮ, ᱫᱩᱠ ᱜᱮ ᱵᱩᱡᱷᱟᱹᱜ ᱠᱟᱱᱟ᱾ ᱛᱚ ᱟᱨ ᱦᱟᱸᱜ ᱠᱤᱪᱷᱩ ᱠᱚᱧ ᱫᱮᱠᱷᱟᱣ ᱧᱚᱜ ᱟᱯᱮᱭᱟ ᱟᱨ ᱢᱤᱫ ᱜᱷᱟᱹᱲᱤᱡ᱾ ᱫᱟᱨᱮ ᱠᱚ ᱢᱟᱜᱟ ᱦᱟᱸᱜ ᱱᱚᱰᱮ ᱦᱟᱸᱜ, ᱫᱟᱨᱮ ᱢᱟᱜ ᱠᱚᱠᱚ ᱦᱤᱡᱩᱜᱼᱟ ᱦᱟᱸᱜ, ᱟᱨ ᱛᱤᱨᱮᱠᱚ ᱢᱟᱜᱮᱜᱼᱟ, ᱛᱚ ᱩᱱᱠᱩ ᱦᱟᱸᱜ ᱤᱧ ᱫᱮᱠᱷᱟᱣ ᱧᱚᱜ ᱟᱯᱮᱭᱟ, ᱤᱱᱟᱹ ᱯᱚᱨᱮ ᱟᱨ ᱵᱷᱤᱰᱤᱭᱳᱧ ᱢᱩᱪᱟᱹᱫ ᱠᱟᱜᱼᱟ᱾ ᱛᱮᱦᱮᱧ ᱫᱚ ᱡᱟᱹᱥᱛᱤ ᱵᱟᱹᱧ ᱵᱮᱱᱟᱣᱟ᱾ ᱫᱩᱠ ᱜᱮ ᱵᱩᱡᱷᱟᱹᱜ ᱠᱟᱱᱟ, ᱚᱲᱟᱜ ᱨᱟᱹᱯᱩᱫ ᱮᱱ ᱛᱟᱞᱮᱭᱟ ᱥᱮ᱾ ᱛᱤᱥᱟᱜ ᱟᱫᱚ ᱵᱮᱥ ᱨᱩᱣᱟᱹᱲᱚᱜ ᱛᱟᱞᱮᱭᱟ, ᱛᱤᱥ ᱞᱮ ᱵᱮᱱᱟᱣ ᱨᱩᱣᱟᱹᱲᱟ, ᱯᱩᱭᱥᱟᱹ ᱠᱚ ᱵᱟᱹᱱᱩᱜᱼᱟ᱾ ᱵᱮᱱᱟᱣ ᱫᱚ ᱟᱹᱰᱤ ᱟᱸᱴ᱾ ᱦᱳᱭ᱾ ᱵᱮᱱᱟᱣ ᱫᱚ ᱟᱹᱰᱤ ᱟᱸᱴ, ᱟᱨ ᱨᱟᱹᱯᱩᱫ ᱫᱚ ᱢᱤᱫ ᱜᱷᱟᱹᱲᱤᱡ ᱨᱮ, 1 ᱢᱤᱱᱤᱴ ᱨᱮ ᱨᱟᱹᱯᱩᱫᱚᱜᱼᱟ᱾ ᱟᱨ ᱱᱚᱣᱟ ᱦᱟᱸᱜ ᱵᱮᱱᱟᱣ ᱵᱟᱠᱷᱨᱟ ᱟᱨ ᱱᱤᱛᱚᱜ ᱯᱩᱭᱥᱟᱹ ᱵᱟᱹᱱᱩᱜ ᱛᱟᱞᱮᱭᱟ, ᱪᱤᱠᱟᱹ ᱞᱮ ᱵᱮᱱᱟᱣᱟ ᱚᱲᱟᱜ? ᱟᱨ ᱡᱩᱫᱤ ᱩᱱᱠᱩ ᱜᱮ ᱠᱷᱚᱨᱪᱟ ᱠᱚ ᱮᱢᱚᱜ ᱠᱷᱟᱱ ᱦᱟᱸᱜ, ᱡᱩᱫᱤ ᱡᱟᱦᱟᱸᱭᱟᱜ ᱫᱟᱨᱮ ᱠᱟᱱᱟ, ᱩᱱᱠᱩ ᱜᱮ ᱡᱩᱫᱤ ᱠᱷᱚᱨᱪᱟ ᱠᱚ ᱮᱢᱚᱜ ᱠᱷᱟᱱ, ᱵᱮᱱᱟᱣ ᱞᱮᱠᱷᱟᱱ ᱠᱚ ᱴᱷᱤᱠ ᱜᱮᱭᱟ, ᱟᱨ ᱵᱟᱝᱠᱷᱟᱱ ᱫᱚ ᱟᱞᱮ ᱱᱤᱡᱮ ᱛᱮᱜᱮ ᱞᱮ ᱵᱮᱱᱟᱣᱟ᱾ ᱟᱨ ᱡᱟᱦᱟᱸ ᱛᱤᱱᱟᱹᱜ ᱜᱮ ᱛᱟᱯᱮ ᱚᱲᱟᱜ ᱥᱩᱨ ᱠᱚᱨᱮ ᱫᱟᱨᱮ ᱠᱚ ᱢᱮᱱᱟᱜ ᱛᱟᱯᱮᱭᱟ, ᱢᱟᱜ ᱠᱟᱜ ᱯᱮ᱾ ᱦᱳᱭ, ᱟᱨ ᱫᱟᱨᱮ ᱫᱚ ᱦᱚᱭ ᱫᱟᱜ ᱨᱮᱱᱟᱜ ᱵᱷᱚᱨᱥᱟ ᱵᱟᱝ᱾ ᱟᱨ ᱚᱲᱟᱜ ᱥᱩᱨ ᱠᱚᱨᱮ ᱫᱚ ᱫᱟᱨᱮ ᱫᱚᱦᱚ ᱦᱚᱸ ᱵᱟᱝ ᱴᱷᱤᱠ ᱜᱮᱭᱟ᱾ ᱟᱫᱚ ᱟᱞᱮ ᱦᱚᱸ ᱩᱱᱫᱤᱱ ᱠᱷᱚᱱ ᱜᱮ ᱞᱟᱹᱭᱮᱫ ᱜᱮ ᱛᱟᱦᱮᱱᱟᱞᱮ, ᱱᱚᱣᱟ ᱫᱟᱨᱮ ᱫᱚ ᱢᱟᱜ ᱯᱮ, ᱩᱱᱠᱩ ᱦᱚᱸᱞᱮ ᱢᱮᱛᱟᱜ ᱠᱚ ᱛᱟᱦᱮᱱ ᱜᱮᱭᱟ, ᱢᱟᱜ ᱯᱮ ᱢᱮᱱᱛᱮ᱾ ᱟᱫᱚ ᱰᱟᱹᱨ ᱛᱮᱫ ᱫᱚᱠᱚ ᱰᱩᱞᱟᱹᱣ ᱞᱮᱫ ᱜᱮᱭᱟ, ᱟᱫᱚ ᱟᱨᱦᱚᱸ ᱢᱟᱨᱟᱝ ᱮᱱᱟ, ᱟᱨ ᱦᱩᱭᱱᱟ, 1 ᱥᱟᱞ ᱜᱟᱱ ᱦᱩᱭᱱᱟ, ᱵᱟᱭ ᱪᱤᱠᱟᱹ ᱠᱚᱜᱼᱟ ᱦᱩᱱᱟᱹᱝ, ᱚᱱᱠᱟ ᱛᱮ ᱫᱟᱜ ᱮ ᱫᱟᱹᱲᱮᱜᱼᱟ ᱥᱮ, ᱚᱱᱠᱟ ᱛᱮᱜᱮ ᱱᱟᱞᱟ ᱢᱮᱱᱟᱜᱼᱟ᱾ ᱞᱚᱥᱚᱫ ᱢᱟ ᱤᱭᱟᱹ ᱪᱟᱵᱟ ᱟᱠᱟᱱᱟ ᱥᱮ᱾ ᱦᱳᱭ᱾ ᱚᱠᱟ ᱞᱮᱠᱟᱛᱮ ᱤᱭᱟᱹ? ᱚᱱᱟ ᱪᱤᱠᱟ ᱯᱟᱹᱴᱩᱜ ᱠᱟᱱᱟ ᱯᱩᱨᱟᱹ, ᱚᱸᱰᱮᱢ ᱦᱳᱭ, ᱟᱫᱚ ᱧᱮᱞ ᱜᱮ ᱪᱮᱫ ᱪᱤᱠᱟᱹᱜ ᱠᱟᱱᱟ ᱦᱟᱸᱜ, ᱞᱟᱹᱭ ᱟᱯᱮᱭᱟᱹᱧ ᱦᱟᱸᱜ ᱯᱚᱨᱮᱛᱮ, ᱡᱩᱫᱤ ᱦᱟᱸᱜ ᱛᱤᱥ ᱦᱟᱸᱜ ᱚᱲᱟᱜ ᱞᱮ ᱵᱮᱱᱟᱣᱮᱜᱼᱟ, ᱫᱮᱠᱷᱟᱣ ᱟᱯᱮᱭᱟᱹᱧ ᱦᱟᱸᱜ᱾ ᱡᱷᱟᱹᱞᱤᱜᱼᱟ ᱥᱮ ᱪᱮᱫ? ᱪᱮᱫ ᱤᱧ ᱞᱟᱹᱭᱟ? ᱚᱠᱟ? ᱚᱱᱮ ᱚᱱᱟ ᱫᱟᱨᱮ ᱦᱚᱸ ᱠᱚᱸᱰᱮᱞ ᱫᱟᱲᱮᱭᱟᱜᱼᱟ᱾ ᱦᱤᱞᱟᱹᱜ ᱠᱟᱱᱟ ᱟᱹᱰᱤ ᱡᱳᱨ᱾ ᱚᱱᱟ ᱫᱚ ᱠᱚᱸᱰᱮᱞ ᱞᱮᱠᱷᱟᱱ ᱱᱚᱛᱮ ᱡᱩᱫᱤ ᱠᱚᱸᱰᱮᱞ, ᱵᱟᱛᱷᱨᱩᱢ ᱥᱮᱴᱮᱨᱚᱜᱼᱟ᱾ ᱵᱟᱛᱷᱨᱩᱢ ᱥᱮᱴᱮᱨᱚᱜᱼᱟ, ᱵᱟᱛᱷᱨᱩᱢ ᱥᱮᱴᱮᱨᱚᱜᱼᱟ᱾ ᱵᱟᱛᱷᱨᱩᱢ ᱢᱟ ᱪᱟᱵᱟᱜᱼᱟ, ᱱᱚᱣᱟ ᱦᱚᱸ ᱫᱚ᱾ ᱚᱱᱟ ᱤᱴᱟᱹ ᱠᱟᱸᱛ ᱠᱚ ᱯᱟᱞᱮ ᱠᱮᱨᱮᱠ ᱟᱠᱟᱱᱟ, ᱵᱟᱠᱷᱟᱱ ᱦᱟᱱᱛᱮ ᱤᱭᱟᱹᱜᱼᱟ᱾ ᱱᱚᱜᱼᱚ ᱱᱚᱝᱠᱟ ᱱᱤᱛᱚᱜ ᱫᱚ ᱧᱮᱞᱚᱜ ᱠᱟᱱ ᱛᱟᱞᱮᱭᱟ, ᱨᱟᱹᱯᱩᱫ ᱟᱠᱟᱱᱟ ᱱᱚᱜᱼᱚ ᱱᱚᱝᱠᱟ᱾ ᱢᱟᱨᱟᱝ ᱫᱟᱨᱮ ᱱᱚᱜᱼᱚᱭ ᱪᱟᱵᱟ ᱠᱮᱫ ᱛᱟᱞᱮᱭᱟ ᱠᱟᱸᱛ ᱠᱚ᱾ ᱫᱟᱭᱟ ᱜᱮ᱾ ᱱᱚᱛᱮ ᱫᱚ ᱵᱟᱭ ᱦᱤᱡᱩᱜᱼᱟ᱾ ᱚᱱᱛᱮ ᱚᱪᱚᱜ, ᱚᱪᱚᱜ ᱯᱮ ᱚᱱᱛᱮ᱾ ᱱᱚᱣᱟ ᱫᱚ ᱴᱮᱥᱟ ᱠᱟᱱᱟ᱾ ᱟᱹᱰᱤ ᱢᱩᱥᱠᱤᱞ᱾ ᱦᱟᱱᱛᱮ ᱪᱟᱞᱟᱜ᱾ ᱛᱟᱨ ᱥᱮᱱ ᱪᱟᱞᱟᱜᱼᱟ ᱵᱟᱠᱷᱟᱱ, ᱛᱟᱨ ᱥᱮᱱ᱾ ᱜᱟᱱ ᱠᱟᱱᱟ, ᱜᱟᱱ ᱠᱟᱱᱟ᱾ Mission successful. ᱟᱹᱰᱤ ᱵᱚᱛᱚᱨ ᱵᱚᱛᱚᱨ ᱛᱮ᱾ ᱦᱚᱸ, ᱜᱟᱱ ᱠᱟᱱᱟ ᱱᱤᱛᱚᱜ ᱫᱚ᱾ ᱛᱟᱨ ᱠᱷᱟᱹᱛᱤᱨ ᱜᱮ ᱟᱹᱰᱤ ᱦᱚᱨᱚᱵᱚᱨᱚ ᱦᱩᱭᱩᱜ ᱠᱟᱱ ᱛᱟᱦᱮᱱᱟ᱾ ᱛᱚ ᱫᱟᱨᱮ ᱜᱮᱫ ᱠᱚᱢᱟ ᱡᱚᱛᱚ ᱠᱚᱢᱯᱞᱤᱴ ᱮᱱᱟ ᱟᱨ ᱚᱱᱟ ᱠᱚᱦᱚᱸ ᱡᱚᱛᱚ ᱥᱟᱦᱟ ᱪᱟᱵᱟᱭᱮᱱᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨ ᱛᱮᱦᱮᱧ ᱫᱚ ᱟᱹᱲᱤᱥ ᱛᱮ ᱢᱟᱱᱮ ᱫᱩᱠ ᱜᱮ ᱵᱩᱡᱷᱟᱹᱜ ᱠᱟᱱᱟ, ᱛᱚ ᱵᱷᱤᱰᱤᱭᱳ ᱵᱮᱱᱟᱣ ᱦᱚᱸ ᱵᱟᱝ ᱥᱟᱱᱟ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱛᱚ ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾